ᱜᱩᱨᱩ ᱵᱟᱵᱟ, ᱱᱚᱜᱼᱚᱭ ᱞᱮᱛᱟᱲ ᱜᱮᱛᱚ ᱯᱨᱳᱜᱨᱟᱢ ᱢᱟ ᱦᱩᱭᱩᱜ ᱠᱟᱱᱟ, ᱟᱫᱚ ᱚᱠᱟ ᱠᱚᱨᱮ, ᱚᱠᱟ ᱫᱤᱱ, ᱚᱠᱟ ᱚᱠᱟ ᱪᱮᱫ ᱠᱚ ᱢᱮᱱᱟᱜᱼᱟ, ᱚᱱᱟ ᱠᱚ ᱢᱟᱥᱮ ᱠᱟᱹᱴᱤᱡ ᱞᱟᱹᱭ᱾ ᱞᱮᱛᱟᱲ ᱢᱟᱱᱮ ᱟᱹᱰᱤ ᱡᱳᱨ ᱜᱮ ᱞᱮᱛᱟᱲ, ᱡᱟᱹᱯᱤᱫ ᱨᱮᱱᱟᱜ ᱴᱟᱭᱤᱢ ᱵᱟᱝ ᱧᱟᱢᱚᱜ ᱠᱟᱱᱟ᱾ ᱟᱫᱚ ᱚᱱᱟᱛᱮ ᱵᱷᱤᱰᱤᱭᱳ ᱦᱚᱸ ᱚᱱᱟᱜᱮ ᱨᱚᱲ ᱦᱩᱭᱩᱜᱼᱟ, ᱚᱱᱠᱟᱱ ᱴᱟᱭᱤᱢ ᱦᱚᱸ ᱵᱟᱝ᱾ ᱟᱨ ᱟᱹᱰᱤ ᱦᱚᱲ ᱠᱚ ᱯᱷᱳᱱ ᱮᱫᱟ, ᱚᱠᱟ ᱠᱚᱨᱮ ᱛᱤᱥᱮᱢ ᱯᱮ ᱪᱟᱞᱟᱜ ᱠᱟᱱᱟ, ᱵᱟᱞᱮ ᱫᱤᱥᱟᱹ ᱫᱟᱲᱮᱭᱟᱜ ᱠᱟᱱᱟ᱾ ᱟᱫᱚ ᱡᱟᱭᱦᱳᱠ, ᱛᱮᱦᱮᱧ ᱫᱚ ᱱᱟᱜ ᱚᱱᱟᱜᱮ ᱛᱟᱦᱚᱞᱮ ᱢᱤᱫ ᱵᱟᱨ ᱵᱚᱱ ᱞᱟᱹᱭ ᱞᱮᱜᱮ᱾ ᱟᱫᱚ ᱱᱚᱜᱼᱚᱭ ᱦᱟᱸᱜ ᱤᱝᱨᱮᱡᱤ ᱡᱟᱦᱟᱸ ᱢᱮ ᱪᱟᱸᱫᱳ 4 ᱛᱟᱹᱨᱤᱠᱷ, ᱚᱱᱟ ᱫᱚ ᱦᱟᱸᱜ ᱛᱟᱨᱟᱥᱤᱧ ᱵᱮᱲᱟ ᱪᱟᱞᱟᱜ ᱦᱩᱭᱩᱜ ᱠᱟᱱᱟ ᱵᱳᱨᱤᱭᱟ ᱥᱮᱸᱫᱽᱨᱟ᱾ ᱟᱪᱪᱷᱟ, ᱟᱪᱪᱷᱟ᱾ ᱡᱷᱟᱲᱜᱨᱟᱢ ᱡᱟᱦᱟᱸ ᱵᱳᱨᱤᱭᱟ ᱥᱮᱸᱫᱽᱨᱟ᱾ ᱦᱳᱭ᱾ ᱟᱨ ᱥᱮᱛᱟᱜ ᱵᱮᱲᱟ ᱫᱚ ᱦᱟᱸᱜ ᱢᱤᱫᱴᱟᱝ ᱵᱚᱸᱜᱟ ᱵᱩᱨᱩ ᱰᱟᱠᱟᱣ ᱦᱩᱭᱩᱜᱼᱟ ᱫᱷᱟᱛᱠᱤ ᱨᱮ, ᱚᱱᱟ ᱫᱚ ᱵᱤᱱᱯᱩᱨ᱾ ᱟᱪᱪᱷᱟ, 5 ᱢᱮ, 5 ᱢᱮ ᱫᱚ ᱪᱟᱞᱟᱜ ᱦᱩᱭᱩᱜ ᱠᱟᱱᱟ ᱡᱷᱟᱲᱠᱷᱚᱸᱰ ᱫᱤᱥᱚᱢ ᱨᱮᱱᱟᱜ ᱡᱟᱢᱛᱟᱲᱟ᱾ ᱚᱸᱰᱮ ᱢᱤᱫᱴᱟᱝ ᱵᱤᱱᱛᱤ ᱥᱟᱯᱲᱟᱣ ᱟᱠᱟᱱᱟ 5 ᱢᱮ ᱦᱤᱞᱳᱜ᱾ ᱛᱟᱯᱚᱨᱮ ᱢᱮ ᱪᱟᱸᱫᱳ ᱨᱮᱱᱟᱜ 7 ᱢᱟᱹᱦᱤᱛ, ᱛᱟᱞᱟ ᱫᱚ ᱦᱟᱸᱜ ᱡᱤᱨᱟᱹᱣ ᱦᱩᱭᱩᱜ ᱠᱟᱱᱟ, ᱠᱟᱨᱚᱱ ᱡᱟᱹᱯᱤᱫ ᱫᱚ ᱫᱚᱨᱠᱟᱨ ᱥᱮ᱾ ᱡᱟᱹᱯᱤᱫ ᱦᱚᱸ ᱫᱚᱨᱠᱟᱨ, ᱦᱮᱸ᱾ ᱚᱱᱟ ᱫᱚ ᱪᱟᱞᱟᱜ ᱦᱩᱭᱩᱜ ᱠᱟᱱᱟ ᱯᱚᱥᱪᱤᱢ ᱢᱮᱫᱽᱱᱤᱯᱩᱨ ᱨᱮᱱᱟᱜ ᱢᱟᱜᱩᱨ ᱜᱟᱹᱲᱭᱟᱹ᱾ ᱟᱪᱪᱷᱟ᱾ ᱚᱸᱰᱮ ᱢᱤᱫᱴᱟᱝ ᱵᱤᱱᱛᱤ ᱥᱟᱯᱲᱟᱣ ᱟᱠᱟᱱᱟ᱾ ᱟᱪᱪᱷᱟ, ᱢᱮ, ᱚᱱᱟ ᱫᱚ ᱵᱷᱟᱸᱰᱟᱱ᱾ ᱵᱷᱟᱸᱰᱟᱱ, ᱦᱮᱸ᱾ ᱟᱪᱪᱷᱟ, ᱚᱱᱠᱟᱜᱮ 8 ᱢᱟᱹᱦᱤᱛ ᱫᱚ ᱡᱟᱹᱯᱤᱫ ᱡᱤᱨᱟᱹᱣ ᱦᱩᱭᱩᱜᱼᱟ᱾ 9 ᱛᱟᱹᱨᱤᱠᱷ, ᱢᱟᱱᱮ 9 ᱢᱮ, 9 ᱢᱮ ᱫᱚ ᱯᱩᱨᱵᱚ ᱢᱮᱫᱽᱱᱤᱯᱩᱨ ᱨᱮᱱᱟᱜ ᱦᱟᱣᱩᱨ, ᱦᱟᱣᱩᱨ ᱥᱩᱨ ᱨᱮ ᱪᱷᱚᱨᱥᱤᱭᱟᱹ᱾ ᱟᱪᱪᱷᱟ᱾ ᱚᱸᱰᱮ ᱢᱟᱜ ᱢᱚᱬᱮ ᱩᱢ ᱢᱟᱦᱟ᱾ ᱟᱪᱪᱷᱟ᱾ ᱟᱫᱚ ᱚᱸᱰᱮ ᱫᱚ ᱦᱟᱸᱜ 10 ᱛᱟᱹᱨᱤᱠᱷ ᱥᱟᱹᱨᱫᱤ ᱦᱩᱭᱩᱜᱼᱟ ᱢᱟᱜ ᱢᱚᱬᱮ᱾ 10 ᱛᱟᱹᱨᱤᱠᱷ ᱥᱟᱹᱨᱫᱤ ᱠᱟᱛᱮ ᱟᱵᱚᱣᱟᱜ ᱡᱟᱦᱟᱸ ᱡᱷᱟᱲᱜᱨᱟᱢ, ᱟᱹᱰᱤ ᱢᱟᱨᱮ ᱡᱟᱦᱮᱨ ᱠᱟᱱᱟ, ᱟᱹᱰᱤ ᱢᱟᱨᱟᱝ ᱡᱟᱦᱮᱨ, ᱡᱟᱦᱟᱸ ᱫᱚ ᱟᱵᱚᱭᱤᱡ ᱫᱤᱥᱚᱢ ᱱᱟᱭᱠᱮ ᱡᱟᱦᱟᱸᱭ ᱛᱩᱲᱠᱩ ᱞᱩᱢᱟᱹᱝ ᱥᱚᱨᱮᱱ ᱢᱚᱝᱜᱚᱞ ᱪᱚᱸᱫᱽᱨᱚ, ᱡᱟᱦᱟᱸᱭ ᱠᱳᱞᱠᱟᱛᱟ ᱢᱟᱜ ᱢᱚᱬᱮ ᱮᱛᱚᱦᱚᱵ ᱞᱮᱫᱟᱭ, ᱩᱱᱤ ᱦᱚᱸ ᱱᱚᱣᱟ ᱡᱷᱟᱲᱜᱨᱟᱢ ᱢᱟᱜ ᱢᱚᱬᱮ ᱥᱟᱞᱟᱜ ᱡᱚᱯᱲᱟᱣ ᱮ ᱛᱟᱦᱮᱸ ᱠᱟᱱᱟ᱾ ᱟᱪᱪᱷᱟ᱾ ᱟᱫᱚ ᱚᱱᱟ ᱡᱷᱟᱲᱜᱨᱟᱢ ᱢᱟᱜ ᱢᱚᱬᱮ ᱦᱩᱭᱩᱜ ᱠᱟᱱᱟ 10 ᱢᱮ ᱩᱢ ᱢᱟᱦᱟ᱾ ᱟᱪᱪᱷᱟ᱾ ᱢᱟ ᱛᱚᱵᱮ ᱠᱷᱟᱱ ᱥᱟᱱᱟᱢ ᱠᱚᱜᱮ ᱚᱸᱰᱮ ᱥᱮᱴᱮᱨᱚᱜ ᱛᱟᱵᱚᱱ ᱯᱮ᱾ ᱚᱱᱟ ᱢᱟᱨᱠᱮᱴ ᱨᱮ, ᱟᱹᱫᱤᱵᱟᱹᱥᱤ ᱢᱟᱨᱠᱮᱴ ᱨᱮ 10 ᱢᱮ ᱩᱢ ᱢᱟᱦᱟ᱾ ᱟᱨ ᱦᱳᱭ, ᱵᱟᱝᱞᱟ ᱫᱚ 26ᱥᱮ ᱵᱳᱭᱥᱟᱠᱷ᱾ ᱟᱨ ᱤᱝᱨᱮᱡᱤ 11 ᱢᱮ, 27ᱥᱮ ᱵᱳᱭᱥᱟᱠᱷ ᱫᱚ ᱱᱟᱦᱟᱜ ᱡᱷᱟᱲᱜᱨᱟᱢ ᱨᱮ ᱥᱟᱹᱨᱫᱤ᱾ ᱟᱹᱰᱤ ᱥᱟᱸᱜᱮ ᱫᱚᱫᱚᱢ ᱠᱚᱠᱚ ᱛᱟᱦᱮᱱ ᱛᱟᱵᱚᱱᱟ, ᱮᱱᱮᱡ ᱠᱚ ᱛᱟᱦᱮᱱ ᱛᱟᱵᱚᱱᱟ᱾ ᱟᱨ ᱥᱟᱱᱟᱢ ᱠᱚᱜᱮ ᱥᱮᱴᱮᱨᱚᱜ ᱛᱟᱵᱚᱱ ᱯᱮ, ᱚᱸᱰᱮ ᱵᱚᱱ ᱨᱟᱹᱥᱠᱟᱹᱭᱟ ᱡᱷᱟᱲᱜᱨᱟᱢ ᱢᱟᱜ ᱢᱚᱬᱮ᱾ ᱥᱩᱵᱩᱫᱷᱤᱭᱟᱹ ᱥᱮᱪᱮᱫ ᱟᱨ ᱥᱟᱱᱛᱟᱲ ᱛᱮ ᱴᱟᱯᱟᱣ ᱟᱠᱟᱱ ᱧᱩᱛᱩᱢᱟᱱ ᱟᱹᱫᱤᱵᱟᱹᱥᱤ ᱢᱟᱨᱠᱮᱴ, ᱧᱩᱛᱩᱢᱟᱱ ᱡᱷᱟᱲᱜᱨᱟᱢ ᱱᱟᱜᱟᱨ ᱨᱮᱱᱟᱜ ᱨᱚᱵᱤᱱᱫᱨᱚ ᱯᱟᱨᱠ ᱨᱮ 27ᱥᱮ ᱵᱳᱭᱥᱟᱠᱷ, 11 ᱢᱮ, ᱡᱷᱟᱲᱜᱨᱟᱢ ᱢᱟᱜ ᱢᱚᱬᱮ ᱥᱟᱹᱨᱫᱤ ᱢᱟᱦᱟ᱾ ᱟᱪᱪᱷᱟ, ᱤᱱᱟᱹ ᱦᱤᱞᱳᱜ ᱜᱮ ᱱᱟᱦᱟᱜ ᱟᱨ ᱢᱤᱫᱴᱟᱝ ᱵᱷᱟᱸᱰᱟᱱ ᱨᱮᱱᱟᱜ ᱠᱟᱛᱷᱟ ᱛᱟᱦᱮᱸ ᱠᱟᱱᱟ, ᱩᱱᱠᱩ ᱦᱚᱸ ᱠᱟᱹᱡ ᱡᱳᱨ ᱜᱮ ᱵᱩᱡᱷᱟᱹᱜ ᱠᱟᱱᱟ, ᱱᱤᱜᱩᱭ ᱨᱟᱢᱪᱚᱸᱫᱽᱨᱚᱯᱩᱨ᱾ ᱚᱱᱟ ᱫᱚ ᱦᱟᱸᱜ ᱪᱮᱫ ᱪᱤᱠᱟᱹᱜ ᱠᱟᱱᱟ, ᱢᱟᱱᱮ ᱠᱟᱹᱡ ᱡᱚᱴᱤᱞᱚᱜ ᱠᱟᱱᱟ ᱥᱮ, ᱦᱳᱭ, ᱦᱳᱭ, ᱯᱚᱨ ᱯᱚᱨ ᱵᱟᱨᱭᱟ ᱯᱩᱭᱟ ᱦᱮᱡ ᱠᱟᱛᱮ᱾ ᱟᱪᱪᱷᱟ, 12 ᱢᱮ, 28ᱥᱮ ᱵᱟᱹᱭᱥᱟᱹᱠᱷ, ᱚᱱᱟ ᱫᱚ ᱡᱚᱢᱥᱤᱢ ᱵᱤᱱᱛᱤ ᱦᱩᱭᱩᱜᱼᱟ, ᱡᱷᱟᱲᱜᱨᱟᱢ ᱥᱩᱨ ᱜᱮ, ᱫᱩᱵᱨᱟᱡᱽᱯᱩᱨ ᱟᱛᱳ ᱨᱮ᱾ ᱟᱪᱪᱷᱟ᱾ ᱫᱩᱵᱨᱟᱡᱽᱯᱩᱨ᱾ ᱟᱪᱪᱷᱟ, 13 ᱢᱮ, 29ᱥᱮ ᱵᱟᱹᱭᱥᱟᱹᱠᱷ, ᱫᱷᱟᱝᱲᱤ, ᱚᱸᱰᱮ ᱵᱷᱟᱸᱰᱟᱱ ᱵᱤᱱᱛᱤ ᱦᱩᱭᱩᱜᱼᱟ᱾ ᱟᱪᱪᱷᱟ, 14, 15 ᱫᱚ ᱦᱟᱸᱜ ᱟᱞᱮ ᱞᱮ ᱵᱚᱸᱜᱟᱜᱼᱟ, ᱟᱵᱜᱮ ᱵᱚᱸᱜᱟ᱾ 16 ᱛᱟᱹᱨᱤᱠᱷ, 16 ᱢᱮ, 1 ᱡᱮᱥᱴᱷᱚ, ᱪᱚᱱᱫᱨᱚᱠᱳᱱᱟ ᱨᱳᱰ ᱨᱮᱱᱟᱜ ᱥᱟᱦᱟᱨ ᱵᱮᱲᱟ ᱨᱮ ᱢᱟᱜ ᱢᱚᱬᱮ ᱩᱢ᱾ ᱟᱨ 17 ᱢᱮ ᱫᱚ ᱥᱟᱹᱨᱫᱤ ᱢᱟᱦᱟ᱾ 18 ᱢᱮ, 3 ᱡᱮᱥᱴᱷᱚ, ᱥᱤᱞᱫᱟᱹ ᱡᱟᱯᱟᱜ ᱢᱟᱴᱤᱦᱟᱱᱟ ᱯᱳᱭᱞᱳ ᱩᱛᱟᱹᱨ ᱢᱟᱜ ᱢᱚᱬᱮ᱾ ᱯᱳᱭᱞᱳ ᱩᱛᱟᱹᱨ ᱢᱟᱜ ᱢᱚᱬᱮ ᱠᱟᱱᱟ ᱡᱷᱟᱲᱜᱨᱟᱢ ᱡᱮᱞᱟ ᱨᱮᱱᱟᱜ ᱥᱤᱞᱫᱟᱹ ᱢᱩᱞᱩᱠ, ᱥᱤᱞᱫᱟᱹ ᱫᱤᱥᱚᱢ, ᱥᱤᱞᱫᱟᱹ ᱵᱟᱡᱟᱨ ᱥᱩᱨ ᱨᱮ᱾ ᱢᱟᱱᱮ ᱱᱚᱣᱟ ᱢᱟᱲᱟᱝ ᱫᱚ ᱵᱟᱠᱚ ᱢᱟᱜ ᱢᱚᱬᱮ ᱵᱟᱠᱚ ᱢᱟᱜ ᱢᱚᱬᱮ ᱠᱟᱱᱟ᱾ ᱚᱸᱰᱮ ᱫᱚ ᱦᱟᱸᱜ 18, 19, ᱚᱸᱰᱮ ᱥᱟᱱᱟᱢ ᱠᱚ ᱮᱠᱫᱚᱢ ᱠᱚᱞᱮᱡᱽ ᱡᱟᱯᱟᱜ ᱨᱮᱜᱮ ᱥᱟᱱᱟᱢ ᱠᱚ ᱥᱮᱴᱮᱨ ᱛᱟᱦᱮᱱ ᱛᱟᱵᱚᱱ ᱯᱮ᱾ ᱤᱱᱟᱹ ᱛᱟᱭᱚᱢ ᱢᱮ ᱪᱟᱸᱫᱳ ᱨᱮᱱᱟᱜ 20 ᱛᱟᱹᱨᱤᱠᱷ, 5 ᱡᱮᱥᱴᱷᱚ, ᱟᱡᱚᱫᱤᱭᱟᱹ ᱵᱩᱨᱩ ᱨᱮ ᱚᱸᱰᱮ ᱢᱤᱫᱴᱟᱝ ᱪᱷᱟᱹᱴᱭᱟᱹᱨ ᱵᱤᱱᱛᱤ ᱥᱟᱯᱲᱟᱣ ᱟᱠᱟᱱᱟ, ᱚᱸᱰᱮ ᱦᱟᱸᱜ ᱪᱟᱞᱟᱜ ᱦᱩᱭᱩᱜ ᱠᱟᱱᱟ᱾ ᱤᱱᱟᱹ ᱛᱟᱭᱚᱢ ᱦᱟᱸᱜ 21ᱥᱮ ᱢᱮ, 6 ᱡᱮᱥᱴᱷᱚ, ᱵᱤᱱᱛᱤ ᱵᱤᱱᱟᱹᱭ ᱡᱟᱦᱟᱸ ᱥᱮᱸᱫᱽᱨᱟ ᱢᱤᱫᱴᱟᱝ ᱢᱮᱱᱟᱜᱼᱟ, ᱟᱫᱚ ᱚᱸᱰᱮ ᱫᱚ ᱦᱟᱸᱜ ᱪᱟᱞᱟᱣ ᱦᱩᱭᱩᱜᱼᱟ ᱥᱮ ᱵᱟᱝ, ᱚᱱᱟ ᱫᱚ ᱦᱟᱸᱜ ᱵᱟᱝ ᱜᱚᱴᱟ ᱩᱛᱟᱹᱨ ᱟᱠᱟᱱᱟ, ᱛᱚᱵᱮ ᱫᱤᱱ ᱠᱟᱞᱚᱢᱟᱜ ᱠᱟᱛᱷᱟ ᱞᱮᱠᱟ ᱫᱚ ᱦᱟᱸᱜ ᱦᱮᱸ ᱜᱮ ᱦᱟᱸᱜ ᱪᱟᱞᱟᱣ ᱦᱩᱭᱩᱜᱼᱟ᱾ ᱤᱱᱟᱹ ᱛᱟᱭᱚᱢ 22ᱥᱮ ᱢᱮ, 7 ᱡᱮᱥᱴᱷᱚ, ᱵᱨᱤᱦᱚᱥᱯᱚᱛᱤᱵᱟᱨ, ᱡᱷᱟᱲᱠᱷᱚᱸᱰ ᱫᱤᱥᱚᱢ ᱨᱮᱱᱟᱜ ᱪᱟᱠᱩᱞᱤᱭᱟᱹ ᱡᱟᱯᱟᱜ ᱵᱚᱰᱟᱢᱟᱨᱟ, ᱚᱸᱰᱮ ᱵᱷᱟᱸᱰᱟᱱ ᱵᱤᱱᱛᱤ᱾ 23ᱥᱮ ᱢᱮ, 8 ᱡᱮᱥᱴᱷᱚ, ᱵᱟᱸᱠᱩᱲᱟ ᱡᱮᱞᱟ ᱨᱮᱱᱟᱜ ᱵᱟᱸᱠᱟᱫᱚᱦᱚ, ᱚᱸᱰᱮ ᱢᱟᱜ ᱢᱚᱬᱮ ᱩᱢ ᱢᱟᱦᱟ, ᱚᱱᱟ ᱫᱤᱥᱚᱢ ᱢᱟᱜ ᱢᱚᱬᱮ᱾ 24ᱥᱮ ᱢᱮ, ᱵᱟᱸᱠᱟᱫᱚᱦᱚ ᱨᱮ ᱥᱟᱹᱨᱫᱤ ᱠᱟᱛᱮ ᱨᱩᱣᱟᱹᱲ ᱪᱚᱱᱫᱨᱚᱠᱳᱱᱟ, ᱡᱟᱦᱟᱸ ᱫᱚ ᱵᱩᱜᱲᱤ ᱢᱩᱞᱩᱠ ᱫᱤᱥᱚᱢ ᱢᱟᱜ ᱢᱚᱬᱮ, ᱡᱟᱦᱟᱸ ᱟᱹᱰᱤ ᱡᱟᱸᱠ ᱡᱚᱢᱚᱠ ᱦᱩᱭᱩᱜ ᱠᱟᱱᱟ ᱵᱩᱜᱲᱤ ᱫᱤᱥᱚᱢ ᱨᱮ, ᱵᱩᱜᱲᱤ ᱢᱩᱞᱩᱠ ᱫᱤᱥᱚᱢ ᱢᱟᱜ ᱢᱚᱬᱮ, 9 ᱡᱮᱥᱴᱷᱚ, 24ᱥᱮ ᱢᱮ ᱩᱢ ᱢᱟᱦᱟ, ᱚᱸᱰᱮ ᱥᱟᱱᱟᱢ ᱠᱚ ᱥᱮᱴᱮᱨ ᱯᱮ ᱛᱟᱦᱮᱱ ᱛᱟᱵᱚᱱᱟ᱾ ᱤᱱᱟᱹ ᱥᱟᱶ ᱥᱟᱶ ᱛᱮᱜᱮ 25ᱥᱮ ᱢᱮ, 10 ᱡᱮᱥᱴᱷᱚ, ᱪᱚᱱᱫᱨᱚᱠᱳᱱᱟ ᱨᱳᱰ ᱡᱟᱯᱟᱜ ᱠᱚᱫᱚᱢᱰᱤᱦᱟᱹ ᱡᱟᱦᱟᱸ ᱫᱤᱥᱚᱢ ᱢᱟᱜ ᱢᱚᱬᱮ, ᱚᱸᱰᱮ ᱚᱱᱟ ᱥᱟᱹᱨᱫᱤᱭᱟᱵᱚ ᱦᱟᱸᱜ 25 ᱛᱟᱹᱨᱤᱠᱷ᱾ ᱟᱫᱚ ᱦᱟᱸᱜ ᱢᱮ ᱪᱟᱸᱫᱳ ᱨᱮᱫᱚ 26, 27 ᱫᱚ ᱦᱟᱸᱜ ᱠᱟᱹᱡ ᱟᱢᱵᱟᱵᱟᱹᱥᱭᱟᱹ ᱯᱟᱲᱟᱣ ᱟᱠᱟᱱᱟ᱾ 28 ᱛᱟᱹᱨᱤᱠᱷ ᱦᱟᱸᱜ ᱢᱤᱫᱴᱟᱝ ᱦᱤᱡᱩᱜᱼᱟ, 29 ᱛᱟᱹᱨᱤᱠᱷ ᱡᱟᱦᱟᱸ ᱛᱟᱦᱮᱸ ᱠᱟᱱᱟ ᱚᱱᱟ ᱫᱚ ᱴᱷᱮᱞᱟᱣ ᱮᱱᱟ᱾ 30ᱥᱮ ᱢᱮ ᱨᱮ ᱥᱩᱱᱤᱰᱟᱸᱜᱟ, ᱜᱚᱲᱵᱮᱛᱟ ᱥᱩᱲᱤᱰᱟᱸᱜᱟ, ᱚᱸᱰᱮ ᱫᱚ ᱦᱟᱸᱜ ᱵᱷᱟᱸᱰᱟᱱ ᱵᱤᱱᱛᱤ ᱥᱟᱯᱲᱟᱣ ᱟᱠᱟᱱᱟ᱾ ᱥᱩᱲᱤᱰᱟᱸᱜᱟ᱾ ᱥᱩᱲᱤᱰᱟᱸᱜᱟ, ᱟᱹᱛᱩ ᱧᱩᱛᱩᱢ ᱦᱩᱭᱩᱜ ᱠᱟᱱᱟ ᱥᱩᱲᱤᱰᱟᱸᱜᱟ᱾ ᱢᱟ ᱛᱟᱦᱚᱞᱮ ᱠᱷᱟᱱ ᱢᱤᱫ ᱪᱟᱸᱫᱳ ᱨᱮᱫᱚ ᱱᱤᱱᱟᱹᱜ ᱜᱮ ᱱᱟᱦᱟᱜ᱾ ᱟᱫᱚ ᱥᱟᱱᱟᱢ ᱠᱚᱫᱚ ᱚᱱᱟ ᱠᱚ ᱴᱷᱟᱶ ᱠᱚᱨᱮ ᱧᱟᱯᱟᱢ ᱛᱟᱵᱚᱱ ᱯᱮ ᱟᱨ ᱵᱤᱱᱛᱤ ᱨᱮᱱᱟᱜ ᱥᱤᱵᱤᱞ ᱥᱚᱲᱚᱢ ᱪᱟᱠᱷᱟᱭ ᱛᱟᱵᱚᱱ ᱯᱮ, ᱥᱚᱢᱟᱡᱽ ᱨᱮᱱᱟᱜ ᱢᱟᱹᱱ ᱵᱟᱲᱦᱟᱣ ᱛᱟᱵᱚᱱ ᱯᱮ ᱟᱨ ᱨᱟᱹᱥᱠᱟᱹᱭ ᱛᱟᱵᱚᱱ ᱯᱮ᱾ ᱢᱟ ᱡᱚᱦᱟᱨ᱾ ᱡᱚᱦᱟᱨ᱾